ᱚᱠᱟᱭᱮᱱᱟ ᱯᱮ ᱢᱟᱨᱟᱝ ᱟᱭᱳ? ᱢᱟᱨᱟᱝ ᱟᱭᱳ ᱫᱚ ᱵᱮᱴᱟ ᱟᱹᱰᱤ ᱫᱤᱱ ᱠᱷᱚᱱ ᱵᱟᱭ ᱵᱮᱥᱚᱜ ᱠᱟᱱᱟ᱾ ᱰᱚᱠᱴᱚᱨ ᱴᱷᱮᱡ ᱠᱷᱚᱱ ᱛᱷᱟᱠᱟᱣ ᱮᱱ ᱠᱷᱟᱡ ᱤᱧᱤᱧ ᱞᱟᱹᱭᱟᱢ ᱠᱟᱱᱟ᱾ ᱥᱟᱱᱟᱢ ᱦᱚᱲᱟᱜ ᱞᱟᱹᱭ ᱟᱸᱡᱚᱢ ᱠᱮᱫᱟ ᱴᱟ᱾ ᱦᱮᱸ ᱢᱟ, ᱟᱢ ᱦᱚᱸ ᱞᱟᱹᱭ ᱢᱮ, ᱟᱢᱟᱜ ᱦᱚᱸᱧ ᱟᱸᱡᱚᱢ ᱠᱟᱛᱟᱢᱟ᱾ ᱪᱮᱫ ᱤᱧ ᱞᱟᱹᱭᱟᱢᱟ ᱢᱟᱨᱟᱝᱵᱟ, ᱤᱧ ᱟᱭᱳ ᱦᱚᱸ ᱤᱱᱠᱟᱹ ᱜᱮ ᱨᱟᱱ ᱨᱟᱱ ᱛᱮᱞᱮ ᱛᱷᱟᱠᱟᱣ ᱞᱮᱱᱟ, ᱢᱮᱱᱠᱷᱟᱱ ᱟᱞᱮ ᱞᱮ ᱤᱫᱤ ᱠᱮᱫᱮᱭᱟ ᱞᱳᱲᱳ ᱵᱷᱟᱜᱟᱛ ᱴᱷᱮᱡ, ᱚᱸᱰᱮ ᱞᱮ ᱵᱮᱥ ᱩᱛᱟᱹᱨ ᱠᱮᱫᱮᱭᱟ᱾ ᱞᱳᱲᱳ ᱵᱷᱟᱜᱟᱛ? ᱱᱩᱭ ᱵᱟᱨᱮ ᱛᱮᱫᱚ ᱚᱠᱚᱭ ᱦᱚᱸ ᱵᱟᱠᱚ ᱞᱟᱹᱭ ᱠᱟᱣᱫᱤᱧᱟ᱾ 10 ᱥᱟᱞ ᱛᱟᱯᱟᱥᱤᱭᱟ ᱠᱟᱛᱮ ᱟᱭᱟᱜ ᱵᱚᱸᱜᱟ ᱫᱟᱲᱮᱭ ᱧᱟᱢ ᱟᱠᱟᱫᱟ, ᱟᱨ ᱩᱱᱤ ᱵᱟᱝ ᱵᱟᱧᱪᱟᱜ ᱦᱚᱲ ᱦᱚᱸᱭ ᱵᱟᱧᱪᱟᱣᱮᱫ ᱠᱚᱣᱟ᱾ ᱩᱱᱤ ᱫᱚ ᱚᱠᱟᱨᱮ ᱫᱩᱲᱩᱵ ᱟᱭ? ᱩᱱᱤ ᱫᱚᱢ ᱧᱟᱢᱮᱭᱟ ᱥᱟᱞᱜᱟ ᱴᱚᱲᱟᱝ ᱫᱟᱨᱮ ᱞᱟᱛᱟᱨ ᱨᱮ᱾ ᱪᱮᱫ ᱦᱚᱸ ᱵᱟᱝ ᱞᱟᱜᱟᱜᱼᱟ, ᱠᱷᱟᱹᱞᱤ ᱢᱤᱫ ᱪᱩᱯᱩᱫ ᱦᱳᱲᱳ ᱞᱟᱜᱟᱜᱼᱟ᱾ ᱦᱳᱲᱳ? ᱦᱳᱲᱳ ᱢᱟ ᱛᱤᱥ ᱦᱚᱸ ᱵᱟᱹᱧ ᱟᱸᱡᱚᱢ ᱟᱠᱟᱫ ᱛᱟᱦᱮᱸᱫ᱾ ᱦᱮᱸ, ᱩᱱᱤ ᱫᱚ ᱪᱟᱣᱞᱮ ᱛᱮᱫᱚ ᱵᱟᱝ, ᱞᱳᱲᱳ ᱵᱷᱟᱜᱟᱛ ᱠᱟᱱᱟᱭ ᱥᱮ, ᱚᱱᱟ ᱠᱷᱟᱹᱛᱤᱨ ᱛᱮ ᱦᱳᱲᱳ ᱛᱮᱜᱮ ᱯᱟᱸᱡᱟᱭᱟ᱾ ᱵᱚᱛᱚᱨ ᱦᱚᱪᱚ ᱢᱮ ᱠᱷᱟᱱ ᱚᱸᱰᱮ ᱢᱮᱱᱟᱜᱼᱟ ᱟᱹᱨᱤ, ᱚᱱᱟ ᱛᱮ ᱦᱟᱸᱜ ᱥᱟᱢᱟᱜᱮᱢ, ᱦᱳᱭ᱾